ᱟᱨ ᱱᱤᱛᱚᱜ ᱫᱚ ᱟᱞᱮ ᱜᱮᱴ ᱵᱟᱦᱨᱮ ᱞᱮ ᱫᱩᱲᱩᱵ ᱟᱠᱟᱱᱟ, ᱱᱚᱜᱼᱚ ᱱᱚᱝᱠᱟ᱾ ᱟᱨ ᱱᱤᱛᱚᱜ ᱡᱚᱢᱮᱫ ᱟᱭ ᱯᱟᱨᱚᱴᱤ᱾ ᱟᱨ ᱦᱚᱲ ᱠᱚ ᱱᱚᱜᱼᱚ ᱱᱚᱝᱠᱟ ᱠᱚ ᱫᱩᱲᱩᱵ ᱵᱟᱲᱟ ᱟᱠᱟᱱᱟ ᱮᱠᱫᱚᱢ᱾ ᱜᱮᱴ ᱵᱚᱱᱫᱚᱭ ᱠᱷᱟᱱ ᱱᱚᱜᱼᱚ ᱱᱚᱝᱠᱟ᱾ ᱟᱨ ᱱᱤᱛᱚᱜ ᱫᱚ ᱱᱚᱣᱟ ᱠᱚᱛᱮ ᱴᱟᱭᱤᱢ ᱯᱟᱥ ᱵᱟᱲᱟᱭ ᱢᱮ᱾ ᱯᱟᱨᱠ ᱢᱟ ᱵᱚᱱᱫᱚ ᱜᱮ, ᱪᱤᱠᱟᱹ ᱱᱚᱣᱟ ᱠᱚᱛᱮ ᱴᱟᱭᱤᱢ ᱯᱟᱥ ᱵᱟᱲᱟᱭ ᱢᱮ᱾ ᱦᱳᱭ, ᱦᱳᱭ, ᱦᱤᱡᱩᱜ ᱠᱟᱱᱟ᱾ ᱥᱟᱱᱟᱢ ᱠᱚᱜᱮ ᱡᱚᱦᱟᱨ᱾ ᱟᱨ ᱟᱪᱟᱠᱟ ᱜᱮ ᱵᱞᱚᱜ ᱤᱧ ᱵᱮᱱᱟᱣᱮᱫᱼᱟ ᱥᱮ, ᱟᱨ ᱟᱞᱮ ᱱᱤᱛᱚᱜ ᱞᱮ ᱪᱟᱞᱟᱜ ᱠᱟᱱᱟ ᱫᱟᱬᱟᱱ, ᱯᱟᱨᱠ ᱫᱟᱬᱟᱱ᱾ ᱟᱨ ᱛᱮᱦᱮᱧ ᱫᱚ ᱱᱚᱜᱼᱚᱭ ᱟᱭᱳ, ᱤᱧ ᱟᱨ ᱢᱟᱹᱭ ᱟᱨ ᱵᱟᱹᱵᱩ, ᱟᱞᱮ ᱱᱤᱱᱟᱹᱜ ᱦᱚᱲ ᱜᱮᱞᱮ ᱪᱟᱞᱟᱜ ᱠᱟᱱᱟ᱾ ᱪᱚᱞᱚ ᱛᱚᱵᱮ ᱥᱮᱴᱮᱨ ᱞᱮᱱ ᱜᱮ᱾ ᱚᱴᱳ ᱨᱮᱞᱮ ᱫᱩᱲᱩᱵ ᱟᱠᱟᱱᱟ, ᱱᱚᱜᱼᱚᱭ ᱦᱟᱞᱠᱟ ᱥᱟ ᱫᱮᱠᱷᱟᱣ ᱠᱮᱫᱟ᱾ ᱱᱤᱛᱚᱜ ᱟᱞᱮ ᱚᱴᱳ ᱠᱷᱚᱱ ᱟᱬᱜᱚ ᱠᱟᱛᱮ ᱞᱮ ᱛᱟᱲᱟᱢ ᱟᱠᱟᱜᱼᱟ᱾ ᱪᱚᱞᱚ, ᱛᱟᱲᱟᱢ ᱟᱠᱟᱜᱼᱟ ᱞᱮ᱾ ᱪᱚᱞᱚ, ᱥᱮᱴᱮᱨ ᱞᱮᱱ ᱜᱮᱞᱮ ᱱᱤᱛᱚᱜ᱾ ᱪᱷᱳᱴᱟ ᱞᱟ ᱜᱮᱴ ᱞᱮ ᱮᱱᱟ, ᱚᱱᱟᱛᱮ ᱵᱚᱱᱫᱚ ᱟᱠᱟᱜᱼᱟ ᱠᱚ, ᱵᱟᱠᱚ ᱵᱚᱞᱚ ᱦᱚᱪᱚ ᱟᱞᱮ ᱠᱟᱱᱟ ᱱᱚᱰᱮ ᱵᱷᱤᱛᱤᱨ ᱞᱮ ᱵᱚᱞᱚᱱ ᱞᱟᱹᱜᱤᱫ, ᱞᱮᱠᱤᱱ ᱛᱤᱸᱜᱩ ᱟᱠᱟᱱᱟᱞᱮ ᱵᱟᱨᱦᱮ ᱨᱮ᱾ ᱟᱨ ᱦᱚᱲ ᱠᱚ ᱱᱚᱜᱼᱚ ᱱᱚᱝᱠᱟ ᱠᱚ ᱫᱩᱲᱩᱵ ᱵᱟᱲᱟ ᱟᱠᱟᱱᱟ ᱮᱠᱫᱚᱢ᱾ ᱜᱮᱴ ᱵᱚᱱᱫᱚᱭ ᱠᱷᱟᱱ ᱱᱚᱜᱼᱚ ᱱᱚᱝᱠᱟ᱾ ᱟᱨ ᱱᱤᱛᱚᱜ ᱫᱚ ᱟᱞᱮ ᱜᱮᱴ ᱵᱟᱦᱨᱮ ᱞᱮ ᱫᱩᱲᱩᱵ ᱟᱠᱟᱱᱟ, ᱱᱚᱜᱼᱚ ᱱᱚᱝᱠᱟ᱾ ᱟᱨ ᱱᱤᱛᱚᱜ ᱡᱚᱢᱮᱫ ᱟᱭ ᱯᱟᱨᱚᱴᱤ᱾ ᱛᱤᱨᱮ ᱜᱮᱴ ᱠᱷᱩᱞᱮ ᱛᱚᱵᱮ ᱱᱟᱞᱮ ᱵᱚᱞᱚᱱᱟ᱾ ᱨᱮᱸᱜᱮᱡ ᱠᱮᱫ ᱞᱮᱭᱟ᱾ ᱜᱮᱴ ᱵᱚᱱᱫᱚ, ᱜᱮᱴ ᱵᱚᱱᱫᱚ ᱠᱟᱱᱟ ᱚᱱᱟ ᱞᱟᱹᱜᱤᱫ᱾ ᱥᱮᱛᱟᱜ ᱵᱮᱲᱟ ᱜᱮ ᱦᱮᱡ ᱟᱠᱟᱱᱟ᱾ ᱪᱮᱫ ᱠᱟᱱᱟ? ᱤᱧ ᱢᱟ ᱯᱟᱯᱚᱲ ᱠᱟᱱᱟ᱾ इसको पहले खाएंगे। ᱦᱳᱭ ᱛᱚ, ᱚᱱᱮ ᱚᱱᱟ ᱞᱟᱢᱵᱟ ᱞᱟᱢᱵᱟ ᱯᱟᱯᱚᱲ᱾ ᱟᱨ ᱱᱤᱛᱚᱜ ᱫᱚ ᱱᱚᱣᱟ ᱠᱚᱛᱮ ᱴᱟᱭᱤᱢ ᱯᱟᱥ ᱵᱟᱲᱟᱭ ᱢᱮ᱾ ᱯᱟᱨᱠ ᱢᱟ ᱵᱚᱱᱫᱚ ᱜᱮ, ᱪᱤᱠᱟᱹ ᱱᱚᱣᱟ ᱠᱚᱛᱮ ᱴᱟᱭᱤᱢ ᱯᱟᱥ ᱵᱟᱲᱟᱭ᱾ ᱦᱳᱭ, ᱦᱳᱭ, ᱦᱤᱡᱩᱜ ᱠᱟᱱᱟ᱾ ᱱᱚᱰᱮ ᱚᱯᱷᱤᱥ ᱨᱮᱞᱮ ᱵᱚᱞᱚ ᱞᱮᱱᱟ, ᱫᱟᱜ ᱨᱮ ᱯᱩᱨᱟᱹ ᱫᱟᱜ ᱧᱩᱨ ᱠᱮᱜᱼᱟ ᱱᱤᱛᱚᱜ᱾ ᱵᱟᱭ ᱪᱮᱫ ᱞᱮᱠᱟ ᱫᱟᱜ ᱟᱠᱟᱫ᱾ ᱚᱱᱮ ᱯᱤᱪᱷᱮ ᱥᱟᱭᱤᱰ ᱚᱯᱷᱤᱥ ᱢᱮᱱᱟᱜᱼᱟ ᱚᱱᱛᱮ᱾ ᱱᱚᱰᱮ ᱚᱯᱷᱤᱥ ᱠᱟᱱᱟ᱾ ᱮᱱᱟᱝ ᱢᱟ ᱟᱹᱰᱤ ᱩᱫᱽᱜᱟᱹᱨ ᱨᱮ ᱠᱟᱱᱟ, ᱛᱤᱱᱟᱹᱜ ᱦᱩᱭᱱᱟ? ᱤᱥᱤᱱ ᱦᱩᱭᱱᱟ᱾ ᱪᱮᱫ ᱞᱮᱠᱟ ᱫᱟᱜ ᱟᱠᱟᱫ? ᱫᱮ ᱯᱷᱳᱱ ᱫᱮ᱾ ᱫᱟᱜ ᱟᱠᱟᱫ ᱯᱩᱨᱟᱹ᱾ ᱪᱚᱞᱚ, ᱪᱚᱞᱚ, ᱪᱚᱞᱚ᱾ ᱦᱳᱭ, ᱪᱮᱫ ᱞᱮᱠᱟ ᱯᱩᱨᱟᱹ ᱫᱟᱜ ᱧᱩᱨ ᱠᱮᱜᱼᱟᱭ ᱥᱮ᱾ ᱴᱷᱮᱞᱟ ᱣᱟᱞᱟ ᱠᱚ ᱢᱟ ᱱᱚᱰᱮ ᱞᱮ, ᱱᱚᱰᱮ ᱠᱷᱟᱱ ᱩᱢᱩᱞ ᱞᱮᱱᱟ᱾ ᱠᱚᱜᱮ ᱡᱚᱦᱟᱨ, ᱥᱮᱛᱟᱜ ᱥᱮᱛᱟᱜ ᱨᱮ᱾ ᱟᱨ ᱦᱚᱞᱟ ᱫᱚ ᱵᱷᱤᱰᱤᱭᱳ ᱵᱟᱹᱧ ᱵᱩᱡᱷᱟᱹᱣ ᱞᱮᱫᱟ, ᱦᱚᱞᱟ ᱥᱮ ᱟᱹᱰᱤ ᱵᱮᱥᱤ ᱫᱟᱜ ᱠᱮᱜᱼᱟ, ᱛᱮᱦᱮᱧ ᱫᱚ ᱠᱟᱹᱡ ᱟᱨ ᱱᱚᱛᱮ ᱨᱮ ᱩᱛᱩ ᱡᱚᱢ ᱠᱟᱱᱟ᱾ ᱳ, 100 ᱴᱟᱠᱟ ᱪᱮᱫ ᱦᱩᱭᱩᱜᱼᱟ? ᱟᱨᱚ ᱥᱤᱢ ᱯᱩᱨᱟᱹ ᱜᱮ ᱛᱩᱯᱩᱫ ᱠᱟᱱᱟ᱾ ᱵᱚᱞᱚ ᱛᱷᱤᱨ ᱟᱠᱟᱱᱟ᱾ ᱦᱟᱹᱱᱤ ᱦᱤᱡᱩᱜ ᱠᱟᱱᱟᱭ ᱥᱮ? ᱦᱮᱸ? ᱦᱟᱹᱱᱤ᱾ ᱱᱩᱠᱤᱱ ᱫᱚ ᱩᱱᱟᱹᱜ ᱚᱸᱰᱮ ᱠᱚᱪᱟᱨᱮ᱾ ᱩᱱᱠᱩᱭ ᱦᱤᱡᱩᱜ ᱠᱟᱱᱟ, ᱩᱱᱤ ᱯᱟᱨᱟᱜᱤ᱾ ᱱᱩᱠᱤᱱ ᱠᱤᱱ ᱛᱩᱯᱩᱫ ᱠᱟᱱᱟ᱾ ᱩᱱᱤ ᱦᱚᱸ ᱦᱮᱡ ᱞᱮᱱᱟ, ᱦᱟᱱᱮ ᱪᱤᱠᱟ ᱪᱟᱯᱟ ᱟᱠᱟᱫ ᱪᱩᱞᱦᱟᱹ ᱪᱚᱠᱚ ᱧᱮᱞ ᱢᱮᱥᱮ, ᱪᱩᱞᱦᱟᱹ ᱚᱱᱟ ᱤᱭᱟᱹ ᱠᱚ, ᱱᱚᱰᱮ ᱫᱚ ᱵᱚᱞᱚᱭᱮᱱᱟ ᱠᱚᱪᱟᱨᱮ᱾ ᱱᱩᱠᱤᱱ ᱜᱮ ᱧᱮᱞᱟᱜ ᱠᱤᱱᱟ, ᱛᱩᱯᱩᱫ ᱠᱟᱱᱟ ᱠᱤᱱ᱾ ᱱᱩᱭ ᱫᱚ ᱫᱟᱲᱮ ᱵᱚᱛᱚᱨ ᱛᱮ ᱵᱚᱞᱚ ᱜᱚᱫ ᱟᱠᱟᱱᱟᱭ᱾ ᱛᱟᱯᱟᱢ ᱟᱹᱠᱤᱱ ᱟᱨ ᱵᱚᱛᱚᱨ ᱛᱮ ᱵᱚᱞᱚ ᱜᱚᱫ ᱟᱠᱟᱱᱟ᱾ ᱱᱩᱭ ᱫᱟᱲᱮᱭᱟᱜ ᱠᱟᱱᱟ, ᱱᱤᱛᱚᱜ ᱫᱚ ᱦᱟᱹᱱᱤ ᱫᱟᱲᱮᱭᱟᱜ ᱠᱟᱱᱟᱭ, ᱦᱟᱹᱱᱤ ᱵᱟᱭ ᱡᱚᱢ ᱦᱚᱪᱚᱭᱟ ᱡᱚᱢ ᱦᱚᱸ᱾ ᱩᱛᱩ ᱟᱬᱜᱚ ᱠᱟᱛᱮ ᱥᱮ ᱱᱚᱰᱮᱧ ᱯᱳᱪᱷᱟ ᱞᱮᱱᱟ, ᱫᱟᱜ ᱠᱚᱧ ᱟᱹᱜᱩ ᱠᱮᱫᱟ ᱛᱷᱚᱲᱟ ᱥᱟ᱾ ᱢᱤᱫᱴᱤᱡ ᱯᱳᱥᱴ ᱠᱟᱜ ᱞᱮ ᱥᱮ ᱵᱷᱤᱰᱤᱭᱳᱧ ᱟᱯᱞᱳᱰ ᱞᱟᱹᱜᱤᱫ, ᱛᱚ ᱚᱱᱟ ᱞᱟᱹᱜᱤᱫ ᱥᱮ ᱫᱩᱲᱩᱵ ᱦᱩᱭ ᱟᱠᱟᱱᱟ᱾ ᱟᱨ ᱦᱚᱞᱟᱱᱟᱜ ᱯᱞᱟᱱᱤᱝ ᱛᱟᱞᱮ ᱯᱩᱨᱟᱹ ᱵᱮᱠᱟᱨ ᱮᱱᱟ, ᱦᱮᱸ ᱥᱮ᱾ ᱯᱟᱨᱠ ᱡᱚᱛᱚ ᱦᱚᱲ ᱪᱟᱞᱟᱣ ᱞᱮᱱᱟ ᱥᱮ ᱧᱮᱧᱮᱞ ᱞᱟᱹᱜᱤᱫ, ᱟᱨ ᱱᱤᱛᱚᱜ ᱫᱚ ᱯᱷᱨᱤ ᱜᱮ ᱛᱟᱦᱮᱱᱟ ᱥᱮ, ᱛᱚ ᱚᱱᱟ ᱞᱟᱹᱜᱤᱫ ᱱᱟᱜ 3 ᱢᱟᱨᱪ ᱤᱭᱟᱹ ᱛᱮ, ᱦᱮᱸ ᱥᱮ᱾ ᱟᱨ ᱟᱞᱮ 4 ᱛᱟᱹᱨᱤᱠᱷ ᱪᱟᱞᱟᱣ ᱞᱮᱱᱟ ᱛᱟᱦᱮᱸᱫ, ᱛᱚ ᱯᱩᱨᱟᱹ ᱵᱮᱠᱟᱨ ᱮᱱᱟ᱾ ᱫᱟᱜ ᱧᱩᱨ ᱠᱮᱫ ᱠᱷᱟᱱ ᱛᱟᱭᱚᱢ ᱫᱚ ᱨᱩᱣᱟᱹᱲ ᱦᱮᱡ ᱮᱱᱟ᱾ ᱩᱥᱠᱮ ᱵᱟᱫ ᱪᱮᱫ ᱮᱠᱥᱤᱰᱮᱱᱴ ᱯᱟᱞᱮ ᱵᱷᱤᱛᱤᱨ ᱨᱮ ᱦᱩᱭᱱᱟ, ᱩᱥᱠᱮ ᱵᱟᱫ ᱵᱟᱠᱚ ᱵᱚᱞᱚ ᱦᱚᱪᱚᱣᱟᱜ ᱞᱮᱭᱟ ᱥᱮ, ᱮᱢᱵᱩᱞᱮᱱᱥ ᱠᱚ ᱠᱷᱟᱹᱲ ᱠᱮᱜᱼᱟ᱾ ᱟᱨ ᱩᱥᱠᱮ ᱵᱟᱫ ᱢᱮᱱᱟ ᱠᱚ ᱪᱟᱞᱟᱜ ᱯᱮ, ᱩᱱᱟᱹᱜ ᱡᱟᱨᱣᱟ ᱞᱮᱱ ᱜᱮᱭᱟ ᱠᱚ ᱯᱩᱨᱟᱹ ᱥᱟᱸᱜᱮ ᱜᱮ, ᱞᱮᱠᱤᱱ ᱦᱮᱡ ᱮᱱᱟᱞᱮ ᱟᱹᱰᱤ ᱨᱟᱹᱥᱠᱟᱹ ᱨᱟᱹᱥᱠᱟᱹ ᱪᱟᱞᱟᱣ ᱞᱮ ᱛᱚ ᱨᱟᱹᱥᱠᱟᱹ᱾ ᱟᱨ ᱮᱥᱮ ᱢᱟ ᱟᱹᱞᱤᱧ ᱟᱞᱮ ᱮᱠᱞᱟ ᱜᱮ ᱪᱟᱞᱟᱜ, ᱜᱤᱫᱽᱨᱟᱹ ᱮᱠᱞᱟ, ᱛᱚ ᱦᱚᱞᱟ ᱫᱚ ᱟᱭᱳ ᱦᱚᱸᱭ ᱪᱟᱞᱟᱣ ᱞᱮᱱᱟ ᱛᱟᱦᱮᱸ ᱥᱮ᱾ ᱛᱤᱱᱟᱹᱜ ᱨᱟᱹᱥᱠᱟᱹ, ᱯᱩᱨᱟᱹ ᱯᱷᱮᱢᱮᱞᱤ ᱪᱟᱞᱟᱣ ᱞᱮᱱᱟ, ᱵᱟᱵᱟ ᱟᱨ ᱵᱟᱹᱵᱩ ᱪᱷᱟᱲᱟ ᱠᱟᱛᱮ᱾ ᱩᱱᱠᱤᱱ ᱢᱟᱲᱟᱝ ᱦᱤᱞᱳᱜ ᱪᱟᱞᱟᱣ ᱞᱮᱱᱟ ᱠᱤᱱ ᱯᱟᱞᱮᱱ, ᱵᱟᱹᱵᱩ ᱫᱚ ᱥᱮ ᱟᱞᱮ ᱫᱚ ᱥᱮ ᱵᱟᱵᱟ ᱫᱚ ᱮᱥᱮ ᱚᱠᱟ ᱛᱮ ᱛᱟᱦᱞᱮ ᱵᱟᱭ ᱪᱟᱞᱟᱜᱼᱟ ᱥᱮ᱾ ᱛᱟᱦᱞᱮ ᱜᱮ ᱪᱟᱞᱟᱣ ᱞᱮᱱᱟ ᱛᱟᱦᱞᱮ ᱛᱚ ᱵᱮᱠᱟᱨ ᱮᱱᱟ᱾ ᱯᱷᱤᱨ ᱩᱥᱠᱮ ᱵᱟᱫ ᱵᱷᱤᱰᱤᱭᱳ ᱦᱚᱸ ᱵᱟᱹᱧ ᱵᱮᱱᱟᱣ ᱞᱮᱫᱟ ᱫᱟᱜ ᱤᱭᱟᱹ ᱛᱮ᱾ ᱫᱟᱜ ᱧᱩᱨ ᱠᱮᱜᱼᱟ, ᱯᱷᱤᱨ ᱨᱩᱣᱟᱹᱲ ᱮᱱᱟᱞᱮ ᱥᱮ, ᱢᱚᱱᱮ ᱠᱚ ᱵᱟᱝ ᱦᱩᱭ ᱞᱮᱱᱟ ᱥᱮ, ᱟᱨ ᱡᱟᱦᱟᱱᱟᱜ ᱠᱚ ᱡᱚᱢ ᱵᱟᱲᱟ ᱠᱟᱛᱮ, ᱱᱟᱥᱛᱟ ᱵᱟᱲᱟ ᱠᱟᱛᱮ ᱨᱩᱣᱟᱹᱲ ᱦᱮᱡ ᱮᱱᱟᱞᱮ᱾ ᱟᱨ ᱤᱥᱤᱱ ᱵᱟᱥᱟᱝ ᱠᱟᱛᱮ, ᱡᱚᱢ ᱧᱩ ᱠᱟᱛᱮ ᱞᱮ ᱜᱤᱛᱤᱡ ᱮᱱᱟᱞᱮ᱾ ᱟᱨ ᱪᱚᱞᱚ ᱱᱤᱛᱚᱜ ᱯᱳᱪᱷᱟᱹ ᱧᱚᱜ ᱛᱮᱦᱮᱧᱟᱜ ᱫᱤᱱ ᱠᱚ ᱪᱮᱫ ᱞᱮᱠᱟ ᱛᱟᱦᱮᱸ ᱧᱮᱞ ᱯᱮ ᱥᱮ᱾ ᱛᱚ ᱤᱥᱤᱱ ᱠᱚᱫᱚ ᱦᱩᱭᱱᱟ, ᱟᱬᱜᱟᱛ ᱨᱮᱜᱮ ᱤᱥᱤᱱᱮᱜᱼᱟ ᱞᱮ ᱥᱮ, ᱠᱟᱹᱢᱤ ᱪᱟᱞᱟᱜ ᱠᱟᱱᱟ ᱞᱮ ᱱᱟᱜ᱾ ᱛᱚ ᱯᱳᱪᱷᱟᱣ ᱠᱟᱛᱮ ᱡᱚᱜ ᱠᱤᱱ ᱯᱳᱪᱷᱟᱣ ᱮ, ᱩᱥᱠᱮ ᱵᱟᱫ ᱪᱮᱫ? ᱥᱚ ᱡᱚᱢ ᱮ᱾ ᱟᱨ ᱤᱧ ᱫᱚ ᱱᱚᱜᱼᱚᱭ ᱨᱩᱴᱤ ᱡᱚᱢ ᱟᱹᱧ᱾ ᱪᱚᱞᱚ ᱨᱩᱴᱤ ᱡᱚᱢ ᱞᱟᱹᱜᱤᱫ ᱱᱤᱛᱚᱜ ᱱᱟᱥᱛᱟ ᱞᱮᱱ ᱜᱮ᱾ ᱱᱤᱛᱚᱜ ᱤᱧ ᱨᱩᱴᱤ ᱡᱚᱢ ᱤᱧ ᱱᱚᱜᱼᱚᱭ ᱛᱟᱹᱨᱤᱡ ᱥᱮ ᱯᱮ ᱨᱩᱴᱤ, ᱟᱨ ᱱᱚᱣᱟ ᱨᱮ ᱟᱞᱩ ᱥᱚᱵᱽᱡᱤ, ᱞᱟᱞ ᱵᱷᱟᱹᱡᱤ, ᱟᱨ ᱱᱚᱣᱟ ᱫᱚ ᱰᱟᱝᱨᱟ ᱠᱟᱴᱟ ᱟᱲᱟᱜ, ᱡᱟᱦᱟᱸ ᱮᱱᱟᱝ ᱟᱲᱟᱜ ᱤᱭᱟᱹ ᱛᱟᱦᱮᱸ ᱠᱟᱱᱟ ᱚᱱᱟᱜᱮ᱾ ᱟᱨ ᱱᱤᱛᱚᱜ ᱫᱟᱠᱟ ᱠᱚ ᱡᱚᱢ ᱠᱟᱛᱮ ᱟᱞᱮ ᱚᱰᱚᱠ ᱟᱠᱟᱱᱟᱞᱮ᱾ ᱵᱟᱹᱵᱩ ᱟᱨ ᱟᱞᱮ᱾ ᱚᱠᱟᱛᱮ ᱟᱭᱳ ᱛᱟᱭᱱᱚᱢ ᱟᱠᱟᱱᱟ, ᱥᱤᱛᱩᱝ ᱠᱟᱱᱟ ᱫᱚᱢᱮ ᱥᱚᱠᱛᱚ᱾ ᱟᱹᱣᱨᱤ ᱧᱮᱞᱚᱜ ᱠᱟᱱᱟ ᱥᱮ ᱵᱟᱝ ᱛᱟᱭᱱᱚᱢ ᱨᱮ? ᱟᱹᱰᱤ ᱥᱚᱠᱛᱚ ᱥᱤᱛᱩᱝ ᱠᱟᱱᱟ᱾ ᱪᱟᱨᱟᱴ ᱪᱟᱨᱟᱴ᱾ ᱟᱨ ᱱᱚᱛᱮ ᱫᱚ ᱟᱦᱟᱨ ᱠᱟᱱᱟ, ᱩᱢᱩᱜ ᱠᱟᱱᱟ ᱠᱚ ᱦᱚᱲ ᱠᱚ ᱚᱱᱛᱮ ᱨᱮ᱾ ᱩᱱᱠᱩ ᱥᱮᱛᱟ ᱠᱚ᱾ ᱜᱟᱹᱰᱤ ᱠᱷᱚᱱ ᱟᱬᱜᱚ ᱠᱟᱛᱮ ᱱᱤᱛᱚᱜ ᱫᱚᱞᱮ ᱛᱟᱲᱟᱢ ᱟᱠᱟᱱᱟ ᱴᱩᱯᱩᱥ ᱴᱩᱯᱩᱥ᱾ ᱦᱚᱸ, ᱱᱚᱱᱛᱮ ᱨᱮᱞᱮ ᱟᱬᱜᱚᱭᱮᱱᱟ᱾ ᱟᱞᱚ ᱥᱮ᱾ ᱴᱟᱱᱟᱣᱤᱧ ᱠᱟᱱᱟ᱾ ᱥᱮᱴᱮᱨ ᱦᱩᱭᱩᱜᱼᱟ ᱟᱞᱮ ᱚᱲᱟᱜ᱾ ᱪᱚᱞᱚ ᱟᱨ ᱠᱟᱹᱴᱤᱡ ᱫᱷᱟᱨᱟ᱾ ᱦᱤᱡᱩᱜ ᱠᱟᱱᱟ, ᱪᱚᱞᱚ ᱯᱟᱨᱚᱢᱚᱜᱼᱟ ᱫᱮᱞᱟ᱾ ᱪᱚᱞᱚ, ᱠᱷᱟᱹᱞᱤ ᱜᱮᱭᱟ ᱨᱳᱰ᱾ ᱢᱮᱨᱚᱢ ᱠᱤᱱ ᱟᱹᱥᱩᱞ ᱟᱠᱟᱫ ᱠᱚᱣᱟ ᱩᱱᱠᱤᱱ᱾ ᱢᱮᱨᱚᱢ ᱠᱚ, ᱥᱮᱛᱟ ᱠᱚ᱾ ᱪᱟᱹᱵᱤ ᱟᱠᱟᱫᱮᱭᱟ ᱠᱚ ᱫᱤᱫᱤ ᱛᱟᱠᱚ ᱢᱟ᱾ ᱩᱱᱤ ᱥᱮᱛᱟ ᱢᱟ ᱛᱟᱠᱚ ᱫᱟᱹᱲ ᱠᱮᱜᱼᱟ᱾ ᱱᱤᱛᱚᱜ ᱞᱮ ᱨᱩᱣᱟᱹᱲ ᱠᱟᱱᱟ᱾ ᱟᱭᱳ ᱱᱚᱰᱮ ᱵᱷᱟᱹᱫᱟᱹᱨᱤ ᱟᱲᱟᱜ ᱮ ᱧᱟᱢ ᱟᱠᱟᱫ ᱱᱚᱜᱼᱚᱭ ᱛᱟᱹᱨᱤᱡ᱾ ᱚᱱᱟ ᱥᱤᱫ ᱛᱟᱨᱟᱭ, ᱵᱷᱟᱹᱫᱟᱹᱨᱤ ᱟᱲᱟᱜ ᱮ ᱥᱤᱫ ᱛᱟᱨᱟᱭᱮᱜᱼᱟ᱾ ᱟᱞᱮ ᱫᱚ ᱵᱟᱞᱮ ᱵᱟᱲᱟᱭᱟ ᱪᱮᱫ ᱞᱮᱠᱟ ᱥᱤᱵᱤᱞᱟ ᱥᱮ ᱟᱭᱳ ᱧᱟᱢ ᱟᱠᱟᱫ ᱱᱚᱜᱼᱚᱭ ᱛᱟᱹᱨᱤᱡ᱾ ᱢᱟ ᱫᱮᱠᱷᱟ ᱧᱚᱜ ᱢᱮ ᱪᱮᱫ ᱞᱮᱠᱟᱱᱟ ᱵᱷᱟᱹᱫᱟᱹᱨᱤ ᱟᱲᱟᱜ᱾ ᱱᱚᱜᱼᱚᱭ ᱛᱟᱹᱨᱤᱡ ᱵᱷᱟᱹᱫᱟᱹᱨᱤ ᱟᱲᱟᱜ᱾ ᱵᱷᱟᱹᱫᱟᱹᱨᱤ ᱟᱲᱟᱜ᱾ ᱟᱨ ᱟᱞᱮ ᱪᱟᱞᱟᱣ ᱞᱮᱱᱟᱞᱮ ᱨᱩᱣᱟᱹ ᱚᱲᱟᱜ, ᱛᱚ ᱚᱸᱰᱮ ᱫᱚ ᱵᱷᱤᱰᱤᱭᱳ ᱠᱚᱫᱚ ᱵᱟᱹᱧ ᱵᱮᱱᱟᱣ ᱞᱮᱫᱟ, ᱵᱷᱟᱹᱜᱤ ᱵᱟᱭ ᱵᱩᱡᱷᱟᱹᱜᱼᱟ᱾ ᱨᱩᱣᱟᱹ ᱚᱲᱟᱜ ᱫᱚ ᱧᱮᱧᱮᱞ ᱪᱟᱞᱟᱣ ᱞᱮᱱᱟᱞᱮ ᱥᱮ, ᱟᱨ ᱩᱥᱠᱮ ᱵᱟᱫᱽ ᱦᱮᱡ ᱨᱩᱣᱟᱹᱲ ᱠᱟᱛᱮ ᱱᱚᱜᱼᱚᱭ ᱤᱧ ᱫᱟᱠᱟ ᱠᱚ ᱤᱥᱤᱱ ᱦᱩᱭ ᱠᱮᱫ, ᱱᱤᱛᱚᱜ ᱩᱛᱩ ᱠᱚ ᱪᱚᱸᱫᱟ ᱤᱧ ᱱᱚᱰᱮ ᱥᱮ ᱱᱚᱜᱼᱚᱭ ᱠᱤᱪᱮᱱ ᱨᱮᱜᱮᱧ ᱵᱚᱞᱚ ᱟᱠᱟᱱᱟ᱾ ᱟᱨ ᱱᱚᱜᱼᱚᱭ ᱤᱧ ᱵᱮᱱᱟᱣᱮᱫᱼᱟ ᱱᱚᱛᱮ ᱨᱮ ᱮᱱᱟᱝ ᱟᱲᱟᱜ ᱱᱚᱜᱼᱚ ᱱᱟ ᱡᱟᱦᱟᱸ ᱥᱤᱫ ᱞᱟᱜᱼᱟ ᱞᱮ, ᱟᱨ ᱱᱚᱛᱮ ᱨᱮ ᱱᱚᱜᱼᱚᱭ ᱦᱟᱹᱠᱩ ᱢᱮᱱᱟᱜ ᱠᱚ, ᱱᱩᱠᱩ ᱯᱷᱨᱟᱭ ᱠᱟᱛᱮ ᱤᱥᱤᱱ ᱠᱚᱣᱟᱧ ᱱᱟᱦᱟᱜ᱾ ᱟᱨ ᱩᱥᱠᱮ ᱵᱟᱫᱽ ᱪᱮᱧᱡᱽ ᱠᱟᱛᱮ ᱢᱟ ᱧᱤᱫᱟᱹᱭᱮᱱᱟ, ᱫᱟᱠᱟ ᱠᱚ ᱡᱚᱢ ᱠᱟᱛᱮ ᱱᱟᱦᱟᱜ ᱞᱮ ᱡᱟᱹᱯᱤᱫᱟ, ᱦᱮᱸ ᱥᱮ᱾ ᱟᱨ ᱴᱷᱤᱠ ᱜᱮᱭᱟ, ᱥᱟᱹᱜᱩᱱ ᱧᱤᱫᱟᱹ, ᱡᱚᱛᱚ ᱠᱚᱜᱮ ᱱᱟᱯᱟᱭ ᱛᱮᱵᱚᱱ ᱛᱟᱦᱮᱱ ᱢᱟ, ᱨᱟᱹᱥᱠᱟᱹ ᱨᱮᱵᱚᱱ ᱛᱟᱦᱮᱱ᱾